ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱜᱮᱞᱮ ᱵᱚᱱ ᱧᱮᱞ ᱠᱮᱫ, ᱡᱟᱦᱟᱸ ᱫᱚ ᱟᱹᱰᱤ ᱡᱚᱢᱠᱟᱣ ᱜᱮ ᱟᱹᱭᱠᱟᱹᱣ ᱮᱱᱟ, ᱛᱚ ᱚᱱᱟᱜᱮ ᱛᱮᱦᱮᱧᱟᱜ ᱟᱯᱰᱮᱴ ᱫᱚᱵᱚᱱ ᱵᱟᱲᱟᱭᱟ᱾ ᱛᱚ ᱮᱦᱚᱵ ᱠᱷᱚᱱ ᱢᱩᱪᱟᱹᱫ ᱨᱮ ᱡᱚᱲᱟᱣ ᱛᱟᱦᱮᱱ ᱛᱟᱵᱚᱱ ᱯᱮ, ᱪᱮᱫ ᱪᱮᱱᱮᱞ ᱠᱚ ᱨᱤᱞᱤᱡᱽ ᱛᱟᱦᱮᱱᱟ ᱯᱩᱨᱟᱹ ᱢᱚᱡᱽ ᱛᱮᱧ ᱞᱟᱹᱭ ᱥᱚᱫᱚᱨ ᱵᱚᱱᱟ, ᱥᱟᱶᱛᱮ ᱱᱤᱭᱟᱹ ᱨᱮᱭᱟᱜ ᱞᱤᱝᱠ ᱰᱤᱥᱠᱨᱤᱯᱥᱚᱱ ᱞᱟᱛᱟᱨ ᱨᱮ ᱛᱟᱦᱮᱱᱟ᱾ ᱛᱚ ᱜᱟᱛᱮ ᱠᱚ, ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱜᱮ, ᱪᱮᱫ ᱞᱮᱠᱟ ᱢᱚᱡᱽ ᱟᱹᱭᱠᱟᱹᱜ ᱠᱟᱱᱟ ᱥᱮ ᱵᱟᱝ, ᱛᱟᱨᱯᱚᱨᱮ ᱯᱩᱨᱟᱹ ᱰᱤᱴᱮᱞᱥ ᱛᱮᱧ ᱞᱟᱹᱭ ᱥᱚᱫᱚᱨ ᱵᱚᱱ ᱠᱟᱱᱟ᱾ ᱫᱮᱞᱟ ᱥᱩᱨ ᱛᱮ ᱦᱤᱡᱩᱜ ᱢᱮᱥᱮ, ᱤᱧ ᱥᱟᱶ ᱡᱚᱲᱟᱣ ᱢᱮᱥᱮ᱾ ᱥᱩᱨ ᱛᱮ ᱦᱤᱡᱩᱜ ᱢᱮᱥᱮ, ᱤᱧ ᱥᱟᱶ ᱡᱚᱲᱟᱣ ᱢᱮᱥᱮ᱾ ᱟᱹᱴ ᱯᱟᱹᱴᱤᱧ ᱵᱩᱡᱷᱟᱹᱣᱮᱜᱼᱟ ᱟᱢ ᱵᱮᱜᱚᱨ ᱛᱮ᱾ ᱵᱚᱨᱢᱟᱞᱟ, ᱵᱚᱨᱢᱟᱞᱟ, ᱟᱢ ᱞᱟᱹᱜᱤᱫ ᱛᱮ ᱠᱩᱠᱢᱩ ᱛᱤᱧ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱵᱷᱤᱰᱤᱭᱳ ᱨᱮ ᱧᱩᱛᱩᱢ ᱠᱚ ᱫᱚᱦᱚ ᱠᱟᱫᱟ ᱱᱟ ᱮ ᱵᱚᱨᱚᱢᱟᱞᱟ, ᱡᱟᱦᱟᱸ ᱫᱚ ᱟᱹᱰᱤ ᱡᱷᱩᱢᱩᱠ ᱡᱷᱩᱢᱩᱠ ᱟᱹᱰᱤ ᱢᱚᱡᱽ ᱠᱤᱱ ᱰᱟᱱᱥ ᱮᱱᱮᱡ ᱥᱮᱨᱮᱧ ᱮᱱᱟ᱾ ᱛᱚ ᱚᱱᱟ ᱴᱟᱭᱴᱮᱞ ᱨᱮᱭᱟᱜ ᱠᱚ ᱫᱚᱦᱚ ᱠᱟᱫᱟ ᱮ ᱵᱚᱨᱚᱢᱟᱞᱟ᱾ ᱛᱚ ᱜᱟᱛᱮ ᱠᱚ, ᱱᱩᱭ ᱫᱚ ᱥᱤᱝᱜᱟᱨ ᱞᱮᱠᱟᱭ ᱠᱟᱹᱢᱤ ᱠᱟᱫᱟ ᱱᱤᱨᱢᱚᱞᱟ ᱠᱤᱥᱠᱩ, ᱥᱟᱶᱛᱮ ᱞᱤᱨᱤᱠᱥ ᱮ ᱥᱟᱡᱟᱣ ᱠᱟᱫᱟ, ᱥᱟᱶᱛᱮ ᱠᱚᱢᱯᱳᱡᱽ ᱠᱟᱱ ᱛᱟᱵᱚᱱᱟᱭ, ᱠᱚᱢᱯᱳᱡᱽ ᱠᱟᱫ ᱛᱟᱵᱚᱱᱟᱭ, ᱵᱟᱱᱟᱢ ᱠᱟᱫ ᱛᱟᱵᱚᱱᱟᱭ, ᱩᱱᱤ ᱫᱚ ᱵᱷᱟᱜᱽᱣᱟᱛ ᱥᱚᱨᱮᱱ ᱠᱟᱱᱟᱭ᱾ ᱥᱟᱶᱛᱮ ᱢᱤᱣᱡᱤᱠ ᱞᱮᱠᱟᱛᱮ ᱮᱢ ᱠᱟᱫ ᱛᱟᱦᱮᱱᱟ ᱥᱟᱛᱤᱭᱟ, ᱥᱟᱶᱛᱮ ᱛᱷᱚᱢᱟᱥ, ᱥᱟᱶᱛᱮ ᱥᱩᱱᱤᱨᱟᱢ᱾ ᱛᱚ ᱱᱩᱠᱩ ᱯᱮ ᱦᱚᱲ ᱛᱮᱠᱚ ᱢᱤᱣᱡᱤᱠ ᱠᱚ ᱵᱮᱱᱟᱣ ᱠᱟᱫᱟ, ᱥᱟᱶᱛᱮ ᱠᱚ ᱯᱩᱨᱟᱹ ᱢᱚᱡᱽ ᱛᱮᱠᱚ ᱢᱤᱠᱥᱤᱝ ᱠᱟᱫᱟ ᱟᱨ ᱢᱟᱥᱴᱟᱨᱤᱝ ᱠᱟᱫᱟ ᱠᱚ, ᱵᱟᱱᱟᱢ ᱠᱟᱫᱟ ᱠᱚ᱾ ᱩᱱᱤ ᱫᱚ ᱵᱟᱹᱨᱤᱭᱟᱞ ᱦᱮᱢᱵᱨᱚᱢ ᱠᱟᱱᱟᱭ᱾ ᱥᱟᱶᱛᱮ ᱵᱚᱨᱢᱟᱞᱟ, ᱵᱚᱨᱢᱟᱞᱟ, ᱟᱢ ᱞᱟᱹᱜᱤᱫ ᱛᱮ ᱠᱩᱠᱢᱩ ᱛᱤᱧ ᱟᱨᱟᱣ ᱟᱠᱟᱫ ᱢᱮᱭᱟ ᱟᱢ ᱜᱮ᱾ ᱵᱚᱨᱢᱟᱞᱟ, ᱵᱚᱨᱢᱟᱞᱟ, ᱟᱢ᱾ ᱛᱚ ᱜᱟᱛᱮ ᱠᱚ, ᱱᱤᱭᱟᱹ ᱫᱚ ᱯᱩᱭᱥᱟᱹ ᱴᱟᱠᱟ ᱠᱷᱚᱨᱪᱟ ᱠᱟᱫᱟ, ᱯᱨᱚᱰᱤᱭᱩᱥᱟᱨ ᱠᱟᱫᱟ ᱢᱚᱱᱥᱮᱞᱟ ᱠᱤᱥᱠᱩ, ᱥᱟᱶᱛᱮ ᱦᱤᱨᱳ ᱟᱨ ᱦᱤᱨᱳᱭᱤᱱ ᱞᱮᱠᱟᱛᱮ ᱠᱤᱱ ᱠᱟᱹᱢᱤ ᱠᱟᱫᱟ ᱯᱤᱭᱳ ᱦᱮᱢᱵᱨᱚᱢ ᱥᱟᱶᱛᱮ ᱱᱚᱱᱫᱤᱱᱤ ᱴᱩᱰᱩ᱾ ᱛᱚ ᱜᱟᱛᱮ ᱠᱚ, ᱱᱤᱭᱟᱹ ᱫᱚ ᱠᱳᱨᱤᱭᱳᱜᱨᱟᱯᱷᱟᱨ ᱞᱮᱠᱟᱛᱮ ᱠᱟᱹᱢᱤ ᱠᱟᱫᱟ ᱥᱚᱝᱠᱚᱨ ᱯᱨᱚᱥᱟᱫᱽ ᱢᱟᱨᱟᱱᱰᱤ, ᱥᱟᱶᱛᱮ ᱮᱥᱤᱥᱴᱮᱱᱴ ᱠᱟᱫᱟ ᱥᱟᱶᱛᱮ ᱠᱳᱨᱤᱭᱳᱜᱨᱟᱯᱷᱟᱨ ᱦᱚᱸ ᱩᱱᱤ ᱠᱟᱱ ᱛᱟᱵᱚᱱ ᱜᱮᱭᱟ ᱵᱤᱯᱚᱱ ᱥᱟᱶᱛᱮ ᱞᱟᱹᱠᱤ᱾ ᱫᱮᱞᱟ ᱥᱩᱨ ᱛᱮ ᱦᱤᱡᱩᱜ ᱢᱮᱥᱮ, ᱤᱧ ᱥᱟᱶ ᱡᱚᱲᱟᱣ ᱢᱮᱥᱮ᱾ ᱥᱩᱨ ᱛᱮ ᱦᱤᱡᱩᱜ ᱢᱮᱥᱮ, ᱤᱧ ᱥᱟᱶ ᱡᱚᱲᱟᱣ ᱢᱮᱥᱮ᱾ ᱟᱹᱴ ᱯᱟᱹᱴᱤᱧ ᱵᱩᱡᱷᱟᱹᱣᱮᱜᱼᱟ ᱟᱢ ᱵᱮᱜᱚᱨ ᱛᱮ᱾ ᱵᱚᱨᱢᱟᱞᱟ, ᱵᱚᱨᱢᱟᱞᱟ, ᱟᱢ ᱞᱟᱹᱜᱤᱫ ᱛᱮ ᱠᱩᱠᱢᱩ ᱛᱤᱧ ᱟᱨᱟᱣ ᱟᱠᱟᱫ ᱢᱮᱭᱟ᱾ ᱛᱚ ᱱᱤᱭᱟᱹ ᱫᱚ ᱯᱩᱨᱟᱹ ᱢᱚᱡᱽ ᱛᱮᱠᱤᱱ ᱰᱚᱵ ᱠᱟᱫᱟ ᱛᱟᱦᱮᱱᱟ ᱥᱩᱠᱫᱮᱵ ᱢᱟᱨᱟᱱᱰᱤ, ᱥᱟᱶᱛᱮ ᱯᱷᱳᱠᱟᱥ ᱠᱟᱫ ᱛᱟᱦᱮᱱᱟ ᱥᱚᱝᱠᱚᱨ ᱯᱨᱚᱥᱟᱫᱽ ᱢᱟᱨᱟᱱᱰᱤ ᱥᱮᱫ ᱠᱷᱚᱱ᱾ ᱛᱚ ᱜᱟᱛᱮ ᱠᱚ, ᱡᱟᱦᱟᱸᱭ ᱢᱮᱫᱦᱟ ᱯᱚᱛᱟᱣ ᱛᱟᱠᱚ, ᱡᱟᱦᱟᱸ ᱫᱚ ᱟᱹᱰᱤ ᱪᱮᱦᱨᱟ ᱠᱚ, ᱩᱱᱤ ᱫᱚ ᱟᱨᱪᱟᱱᱟ ᱥᱚᱨᱮᱱ ᱠᱟᱱᱟᱭ, ᱥᱟᱶᱛᱮ ᱮᱰᱤᱴ ᱠᱟᱫ ᱛᱟᱦᱮᱱᱟᱭ ᱥᱟᱜᱚᱨ ᱥᱴᱩᱰᱤᱭᱳ ᱨᱟᱭᱨᱚᱝᱯᱩᱨ ᱥᱮᱫ ᱠᱷᱚᱱ᱾ ᱛᱚ ᱜᱟᱛᱮ ᱠᱚ, ᱠᱟᱞᱟᱨ ᱠᱚᱨᱮᱠᱴᱤᱝ ᱠᱟᱫ ᱛᱟᱦᱮᱱᱟ ᱱᱤᱭᱟᱹ ᱫᱚ ᱫᱟᱥᱨᱟᱛ ᱠᱤᱥᱠᱩ, ᱥᱟᱶᱛᱮ ᱜᱨᱟᱯᱷᱤᱠ ᱮ ᱰᱤᱡᱟᱭᱤᱱ ᱠᱟᱫ ᱛᱟᱦᱮᱱᱟ ᱩᱱᱤ ᱫᱚ GF studio ᱯᱟᱴᱟᱨᱯᱩᱨ ᱠᱷᱚᱱ᱾ ᱛᱚ ᱜᱟᱛᱮ, ᱱᱤᱭᱟᱹ ᱫᱚ ᱯᱩᱨᱟᱹ ᱛᱷᱟᱢᱵᱱᱮᱞ ᱮ ᱵᱮᱱᱟᱣ ᱠᱟᱫᱟ, ᱩᱱᱤ ᱫᱚ MKM ᱠᱟᱱᱟᱭ, ᱥᱟᱶᱛᱮ ᱰᱟᱱᱥ ᱠᱟᱫ ᱛᱟᱵᱚᱱᱟ ᱩᱱᱤ ᱫᱚ ᱥᱩᱯᱨᱮᱢᱮᱥᱤ ᱰᱟᱱᱥ ᱜᱨᱩᱯ, ᱡᱟᱦᱟᱸ ᱫᱚ ᱵᱟᱨᱤᱯᱟᱫᱟ ᱨᱮ ᱢᱮᱱᱟᱜᱼᱟ᱾ ᱛᱚ ᱜᱟᱛᱮ ᱠᱚ, ᱱᱤᱭᱟᱹ ᱫᱚ ᱯᱷᱩᱞ ᱵᱷᱤᱰᱤᱭᱳ ᱫᱚ ᱵᱟᱠᱚ ᱨᱤᱞᱤᱡᱽ ᱠᱟᱫᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ, ᱡᱟᱦᱟᱸ ᱫᱚ ᱟᱱᱤ ᱢᱤᱱᱟ ᱯᱨᱚᱰᱟᱠᱥᱚᱱ ᱢᱤᱫᱴᱮᱡ ᱤᱭᱩᱴᱩᱵᱽ ᱪᱮᱱᱮᱞ ᱢᱮᱱᱟᱜᱼᱟ, ᱚᱱᱟ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱛᱚ ᱯᱷᱤᱞᱦᱟᱞ ᱫᱚ ᱯᱨᱳᱢᱳ ᱠᱚ ᱨᱤᱞᱤᱡᱽ ᱠᱮᱫᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱟᱨ ᱟᱹᱰᱤ ᱡᱷᱩᱢᱠᱟᱣ ᱜᱮ ᱟᱹᱭᱠᱟᱹᱣ ᱮᱱᱟ, ᱤᱧ ᱦᱚᱸ ᱟᱹᱰᱤ ᱢᱚᱡᱽ ᱤᱧ ᱟᱹᱭᱠᱟᱹᱣ ᱠᱮᱫᱟ, ᱪᱮᱫᱟᱜ ᱥᱮ ᱟᱹᱰᱤ ᱢᱚᱡᱽ ᱠᱤᱱ ᱮᱱᱮᱡ ᱠᱟᱱᱟ, ᱮᱠᱫᱚᱢ ᱡᱷᱩᱢᱠᱟᱣ ᱠᱮ, ᱯᱩᱨᱟᱹ ᱠᱤᱱ ᱡᱷᱩᱢᱠᱟᱣ ᱠᱟᱫᱟ᱾ ᱛᱚ ᱯᱷᱩᱞ ᱵᱷᱤᱰᱤᱭᱳ ᱦᱮᱡ ᱞᱮᱱᱠᱷᱟᱱ ᱟᱨᱦᱚᱸ ᱢᱚᱡᱽ ᱡᱷᱩᱢᱠᱟᱜᱼᱟ᱾ ᱛᱚ ᱰᱤᱥᱠᱨᱤᱯᱥᱚᱱ ᱨᱮ ᱪᱮᱠ ᱛᱟᱵᱚᱱ ᱯᱮ ᱦᱟᱸᱜ, ᱯᱷᱩᱞ ᱵᱷᱤᱰᱤᱭᱳ ᱦᱤᱡᱩᱜ ᱛᱟᱵᱚᱱᱟ᱾ ᱟᱨ ᱟᱹᱱᱤ ᱢᱤᱱᱟ ᱯᱨᱚᱰᱟᱠᱥᱚᱱ ᱤᱭᱩᱴᱩᱵᱽ ᱪᱮᱱᱮᱞ ᱥᱟᱯᱳᱨᱴ ᱟᱭ ᱛᱟᱵᱚᱱ ᱯᱮ᱾ ᱟᱨ ᱢᱚᱡᱽ ᱢᱚᱡᱽ ᱵᱷᱤᱰᱤᱭᱳ ᱟᱹᱜᱩ ᱨᱮᱭᱟᱜ ᱠᱩᱨᱩᱢᱩᱴᱩᱭᱟ, ᱪᱮᱫᱟᱜ ᱥᱮ ᱟᱹᱰᱤ ᱟᱭᱢᱟ ᱱᱤᱭᱟᱹ ᱨᱮ ᱠᱟᱹᱢᱤ ᱠᱚ ᱢᱮᱱᱟᱜ ᱠᱚᱣᱟ ᱵᱮᱠᱜᱨᱟᱣᱩᱱᱰ ᱨᱮ᱾ ᱛᱚ ᱩᱱᱠᱩ ᱠᱚᱣᱟᱜ ᱧᱩᱛᱩᱢ ᱫᱚ ᱵᱟᱹᱧ ᱞᱟᱹᱭᱟᱫ ᱛᱟᱵᱚᱱᱟ, ᱵᱟᱹᱧ ᱞᱟᱹᱭ ᱞᱮᱫᱟ᱾ ᱛᱚ ᱟᱭ ᱦᱳᱯ ᱯᱮ ᱵᱩᱡᱽ ᱞᱮᱫ ᱜᱮᱭᱟ, ᱟᱹᱰᱤ ᱢᱚᱡᱽ ᱜᱮ ᱱᱤᱭᱟᱹ ᱵᱷᱤᱰᱤᱭᱳ ᱦᱩᱭᱩᱜᱼᱟ ᱦᱟᱸᱜ᱾ ᱛᱚ ᱯᱷᱩᱞ ᱵᱷᱤᱰᱤᱭᱳ ᱦᱮᱡ ᱞᱮᱱᱠᱷᱟᱱ ᱟᱹᱰᱤ ᱢᱚᱡᱽ ᱵᱚᱱ ᱵᱩᱡᱷᱟᱹᱣᱟ ᱦᱟᱸᱜ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱛᱚ ᱡᱟᱦᱟᱱᱟᱜ ᱨᱤᱡᱮᱱ ᱛᱮᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟ ᱵᱚᱱ ᱯᱮ᱾ ᱢᱟ ᱛᱚᱵᱮ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱚᱦᱟᱨ ᱜᱮ᱾